ᱛᱚ ᱡᱚᱛᱚ ᱠᱚ ᱡᱚᱦᱟᱨ ᱜᱮ ᱜᱟᱛᱮ ᱠᱚ, ᱪᱮᱫ ᱞᱮᱠᱟ ᱢᱮᱱᱟᱜ ᱵᱟᱲᱟ ᱯᱮᱭᱟ? ᱟᱥᱚᱜ ᱠᱟᱹᱱᱟᱹᱧ ᱱᱟᱯᱟᱭ ᱜᱮᱭᱟ ᱯᱮ, ᱟᱨ ᱤᱧ ᱦᱚᱸ ᱱᱟᱯᱟᱭ ᱜᱮᱭᱟ᱾ ᱛᱚ ᱜᱟᱛᱮ ᱠᱚ, ᱛᱮᱦᱮᱧ ᱫᱚ ᱪᱟᱞᱟᱜ ᱠᱟᱱᱟ ᱨᱚᱝᱜᱤᱭᱟ ᱛᱮ ᱥᱤᱱᱮᱢᱟ ᱦᱚᱞ, ᱢᱤᱫᱴᱮᱱ ᱯᱷᱤᱞᱢ ᱩᱰᱩᱠ ᱠᱟᱱᱟ ᱠᱟᱱᱛᱟᱨᱟ ᱪᱮᱯᱴᱟᱨ 1᱾ ᱚᱱᱟ ᱯᱷᱤᱞᱢ ᱟᱹᱰᱤ ᱢᱚᱡᱽ ᱜᱮᱭᱟ, ᱪᱟᱞᱟᱣ ᱠᱟᱛᱮ ᱦᱟᱸᱜ ᱤᱧ ᱞᱟᱹᱭ ᱟᱯᱮᱭᱟ ᱨᱤᱵᱷᱤᱭᱩ᱾ ᱟᱫᱚ ᱱᱤᱛᱚᱜ ᱦᱚᱸ ᱚᱱᱟ ᱯᱮᱴᱨᱳᱞ ᱯᱟᱢᱯ ᱨᱮ ᱦᱮᱱᱟᱜ ᱞᱤᱧᱟ, ᱛᱟᱢᱩᱞᱯᱩᱨ ᱯᱮᱴᱨᱳᱞ ᱯᱟᱢᱯ ᱨᱮ᱾ ᱟᱫᱚ ᱱᱚᱸᱰᱮ ᱫᱚ ᱥᱩᱱᱩᱢ ᱞᱤᱧ ᱵᱷᱚᱨᱟᱣ ᱠᱮᱫᱟ, ᱟᱫᱚ ᱱᱤᱛᱚᱜ ᱞᱤᱧ ᱪᱟᱞᱟᱜᱼᱟ᱾ ᱴᱷᱤᱠ ᱜᱮᱭᱟ, ᱪᱟᱞᱟᱣ ᱛᱚᱵᱮ᱾ ᱜᱟᱛᱮ ᱠᱚ, ᱧᱮᱞ ᱯᱮ, ᱢᱤᱫᱴᱮᱱ ᱥᱟᱫᱚᱢ ᱤᱧ ᱧᱟᱢ ᱠᱮᱫᱮᱭᱟ ᱦᱮᱡ ᱞᱚᱜᱮ ᱞᱚᱜᱮ ᱥᱤᱱᱮᱢᱟ ᱚᱲᱟᱜ ᱴᱷᱮᱡ ᱜᱮ᱾ ᱛᱚ ᱜᱟᱛᱮ ᱠᱚ, ᱯᱷᱟᱭᱱᱟᱞ ᱤᱧ ᱦᱮᱡ ᱛᱤᱭᱳᱜ ᱠᱮᱫᱟ ᱥᱤᱱᱮᱢᱟ ᱚᱲᱟᱜ᱾ ᱟᱨᱦᱚᱸ ᱧᱮᱞ ᱯᱮ, ᱟᱹᱰᱤ ᱢᱚᱥᱛ ᱞᱟᱹᱴᱩ ᱯᱳᱥᱴᱟᱨ ᱠᱚ ᱞᱟᱜᱟᱣ ᱠᱟᱫᱟ ᱠᱟᱱᱛᱟᱨᱟ ᱨᱮᱭᱟᱜ᱾ ᱱᱩᱭ ᱫᱚ ᱠᱟᱱᱟᱭ ᱨᱤᱥᱚᱵ ᱥᱮᱴᱴᱤ, ᱱᱩᱭ ᱜᱮ ᱢᱟᱱᱮ ᱱᱤᱭᱟᱹ ᱯᱷᱤᱞᱢ ᱫᱚᱭ ᱵᱮᱱᱟᱣ ᱠᱟᱫᱟ᱾ ᱟᱨ ᱤᱧ ᱞᱟᱹᱭ ᱥᱤᱱᱮᱢᱟ ᱚᱲᱟᱜ ᱫᱚ ᱦᱟᱱᱟ ᱠᱟᱱᱟ, ᱢᱮᱱ ᱛᱮᱜᱮ ᱱᱚᱣᱟ ᱠᱟᱱ ᱜᱮᱭᱟ᱾ ᱟᱨ ᱱᱤᱛᱚᱜ ᱧᱮᱞ ᱯᱮ, ᱱᱚᱣᱟ ᱠᱚᱨᱮ ᱯᱳᱥᱴᱟᱨ ᱠᱚ ᱞᱟᱜᱟᱣ ᱵᱟᱲᱟ ᱠᱟᱫᱟ᱾ ᱛᱚ ᱜᱟᱛᱮ ᱠᱚ, ᱯᱷᱤᱞᱢ ᱧᱮᱞ ᱤᱧ ᱦᱮᱡ ᱠᱟᱱᱟ ᱠᱟᱱᱛᱟᱨᱟ ᱯᱷᱤᱞᱢ, ᱠᱟᱱᱛᱟᱨᱟ ᱪᱮᱯᱴᱟᱨ 1᱾ ᱛᱚ ᱜᱟᱛᱮ ᱠᱚ, ᱠᱟᱱᱛᱟᱨᱟ ᱯᱷᱤᱞᱢ ᱫᱚ 2022 ᱨᱮ ᱩᱰᱩᱠ ᱞᱮᱱᱟ᱾ ᱚᱱᱟ ᱯᱷᱤᱞᱢ ᱟᱹᱰᱤ ᱢᱚᱡᱽ ᱛᱟᱦᱮᱸ ᱠᱟᱱᱟ, ᱢᱚᱛᱞᱚᱵ ᱚᱱᱟ ᱨᱮᱭᱟᱜ ᱞᱟᱥᱴ ᱢᱟᱱᱮ ᱠᱞᱟᱭᱢᱮᱠᱥ ᱵᱟᱨ ᱯᱮ ᱫᱤᱱᱤᱧ ᱫᱤᱥᱟᱹ ᱞᱮᱫᱟ, ᱢᱟᱱᱮ ᱟᱭᱢᱟ ᱫᱤᱱᱤᱧ ᱫᱤᱥᱟᱹ ᱞᱮᱫᱟ, ᱤᱱᱟᱹᱜ ᱢᱚᱡᱽ ᱛᱟᱦᱮᱸ ᱠᱟᱱᱟ᱾ ᱛᱚ ᱜᱟᱛᱮ ᱠᱚ, ᱞᱟᱹᱭ ᱫᱟ ᱱᱮᱛᱟᱨ ᱫᱚ ᱵᱮᱞᱯᱟᱛᱟ ᱨᱮ ᱴᱤᱠᱤᱴ ᱠᱟᱫᱟ, ᱟᱨ ᱧᱮᱞ ᱯᱮ, ᱩᱱᱠᱩ ᱠᱚ ᱧᱮᱞ ᱠᱚᱯᱮ, ᱛᱚ ᱩᱱᱠᱩ ᱯᱟᱭᱨᱟ ᱵᱟᱲᱟᱭ ᱠᱟᱱᱟ ᱫᱟᱜ ᱨᱮ, ᱟᱨ ᱤᱧ ᱫᱚ ᱱᱚᱝᱠᱟ ᱛᱮᱞᱤᱧ ᱫᱮᱡᱚᱜ ᱠᱟᱱᱟ ᱥᱤᱲᱤ ᱥᱤᱲᱤ ᱪᱮᱛᱟᱱ ᱨᱮ᱾ ᱟᱨ ᱛᱤᱦᱤᱧ ᱫᱚ ᱜᱟᱛᱮ ᱠᱚ ᱪᱮᱛᱟᱱ ᱠᱷᱚᱱ ᱞᱤᱧ ᱧᱮᱞᱟ, ᱠᱞᱟᱥ ᱤᱧ ᱤᱫᱤ ᱯᱮᱭᱟ᱾ ᱣᱟᱣ, ᱟᱫᱚ ᱯᱮ ᱧᱮᱞ ᱫᱟᱲᱮᱭᱟᱜᱼᱟ ᱚᱱᱠᱟ ᱦᱮᱱᱟᱜᱼᱟ, ᱟᱨ ᱱᱚᱝᱠᱟ ᱫᱚ ᱱᱚᱝᱠᱟ᱾ ᱟᱨ ᱜᱟᱛᱮ ᱠᱚ, ᱱᱚᱰᱮ ᱠᱚ ᱚᱞ ᱠᱟᱫᱟ ᱵᱮᱞᱠᱚᱱᱤ, ᱱᱤᱭᱟᱹ ᱫᱚ ᱠᱟᱱᱟ ᱵᱮᱞᱠᱚᱱᱤ, ᱟᱨ ᱱᱚᱰᱮ ᱠᱚ ᱚᱞ ᱠᱟᱫᱟ ᱡᱮ ᱛᱟᱢᱵᱟᱠᱩ, ᱥᱤᱜᱟᱨᱮᱴ ᱟᱨ ᱛᱷᱩ ᱠᱚ ᱵᱚᱞᱮ ᱡᱚᱛᱚ ᱵᱚᱱᱫᱚ ᱜᱮᱭᱟ᱾ ᱛᱚ ᱜᱟᱛᱮ ᱠᱚ, ᱱᱚᱰᱮ ᱠᱚ ᱚᱞ ᱠᱟᱫᱟ ᱡᱮ ᱱᱚᱰᱮ ᱵᱚᱞᱮ ᱛᱷᱟᱢᱟᱠᱩᱨ ᱡᱚᱢ ᱥᱮ ᱡᱟᱦᱟᱱᱟᱜ ᱛᱷᱩ ᱠᱚ ᱥᱮ ᱱᱮᱥᱟ ᱡᱟᱛᱤᱭᱚ ᱵᱚᱥᱛᱩ ᱢᱟᱱᱮ ᱦᱟᱺᱰᱤ ᱧᱩ ᱠᱟᱛᱮ ᱵᱟᱠᱚ ᱵᱚᱞᱚ ᱦᱚᱪᱚᱣᱟᱜᱼᱟ, ᱟᱨ ᱵᱚᱞᱚᱜ ᱠᱷᱟᱡ 1000 ᱴᱟᱠᱟ ᱯᱷᱟᱭᱤᱱ ᱵᱚᱞᱮ᱾ ᱟᱨ ᱱᱚᱰᱮ ᱠᱚ ᱚᱞ ᱠᱟᱫᱟ ᱵᱮᱞᱠᱚᱱᱤ᱾ ᱪᱚᱞᱚ ᱛᱚᱵᱮ ᱵᱚᱱ ᱪᱟᱞᱟᱣ ᱞᱮᱱᱜᱮ ᱵᱷᱤᱛᱨᱤ ᱥᱮᱫ᱾ ᱣᱟᱣ, ᱠᱷᱟᱛᱨᱟ ᱧᱮᱞᱚᱜ ᱠᱟᱱᱟ, ᱧᱮᱞ ᱢᱮ᱾ ᱦᱮᱸ, ᱚᱱᱟ ᱜᱮ ᱠᱟᱱᱟ᱾ Don't worry, son. ᱚᱸᱰᱮ ᱥᱟᱭᱤᱰ ᱨᱮ ᱞᱟᱭᱤᱱ ᱡᱩᱞᱩᱜ ᱠᱟᱱᱟ, ᱥᱟᱭᱤᱰ ᱨᱮ ᱞᱟᱭᱤᱱ ᱢᱮᱱᱟᱜᱼᱟ᱾ क्या इलाज हो सकता है? बेताल को इंसान बनाने। मार डाला रे पांडू। ᱛᱚ ᱜᱟᱛᱮ ᱠᱚ, ᱱᱤᱭᱟᱹ ᱫᱚ ᱠᱟᱱᱟ ᱟᱹᱰᱤ ᱡᱚᱝ ᱚᱲᱟᱜ, ᱟᱨ ᱧᱮᱞ ᱯᱮ᱾ ᱛᱚ ᱜᱟᱛᱮ ᱠᱚ, ᱱᱤᱭᱟᱹ ᱫᱚ ᱠᱟᱱᱟ ᱟᱹᱰᱤ ᱡᱚᱝ ᱚᱲᱟᱜ, ᱠᱚᱲᱟ ᱦᱚᱲᱟᱜ, ᱟᱨ ᱧᱮᱞ ᱯᱮ ᱚᱱᱟ ᱠᱚ ᱤᱭᱟᱹ ᱦᱮᱱᱟᱜᱼᱟ, ᱫᱟᱜ ᱨᱟᱹᱯᱩᱫ ᱞᱟᱹᱜᱤᱫ ᱢᱤᱫᱴᱟᱝ ᱟᱭᱱᱟ ᱦᱮᱱᱟᱜᱼᱟ ᱚᱱᱟ ᱵᱤᱞᱰᱤᱝ ᱪᱮᱛᱟᱱ ᱨᱮᱜᱮ᱾ ᱪᱟᱞᱟᱣ ᱛᱚᱵᱮ ᱧᱮᱞ ᱵᱚᱱ ᱯᱷᱤᱞᱢ᱾ ᱛᱚ ᱜᱟᱛᱮ ᱠᱚ, ᱱᱤᱭᱟᱹ ᱫᱚ ᱯᱷᱤᱞᱢ ᱤᱧ ᱧᱮᱞ ᱞᱟᱹᱜᱤᱫ ᱠᱟᱱᱛᱟᱨᱟ ᱪᱮᱯᱴᱟᱨ 1᱾ ᱟᱨ ᱧᱮᱞ ᱯᱮ, ᱱᱚᱣᱟ ᱠᱚᱨᱮ ᱫᱚ ᱯᱚᱯᱠᱚᱨᱱ ᱠᱚ ᱫᱚᱠᱟᱱ ᱵᱟᱲᱟᱭᱟ, ᱟᱫᱚ ᱱᱤᱛᱚᱜ ᱦᱚᱲ ᱫᱚ ᱵᱟᱹᱱᱩᱜ ᱠᱚᱣᱟ, ᱠᱷᱟᱹᱞᱤ ᱯᱚᱯᱠᱚᱨᱱ ᱠᱚ ᱢᱮᱱᱟᱜᱼᱟ, ᱚᱱᱟ ᱯᱮ ᱧᱮᱞ ᱫᱟᱲᱮᱭᱟᱜ ᱠᱟᱱᱟ᱾ ᱞᱟᱦᱟ ᱛᱮᱵᱚᱱ ᱧᱮᱞ ᱟᱠᱟᱫ ᱜᱮᱭᱟ ᱟᱹᱰᱤ ᱜᱟᱱ᱾ ᱟᱨ ᱟᱹᱰᱤ ᱢᱚᱡᱽ ᱧᱮᱞᱚᱜ ᱠᱟᱱᱟ ᱮᱠᱮᱱ ᱪᱮᱛᱟᱱ ᱠᱷᱚᱱ᱾ इससे भी ब्राइट होगा आपका फ्यूचर अगर आप यूनिवर्सिटी, वडोदरा, गुजरात। ᱛᱚ ᱜᱟᱛᱮ ᱠᱚ, ᱱᱤᱛᱚᱜ ᱤᱱᱴᱟᱨᱵᱷᱮᱞ ᱦᱩᱭ ᱠᱟᱱᱟ, ᱟᱫᱚ ᱱᱤᱛᱚᱜ ᱞᱤᱧ ᱪᱟᱞᱟᱜ ᱠᱟᱱᱟ ᱟᱹᱰᱤ ᱡᱚᱢ᱾ ᱟᱨ ᱱᱤᱛᱚᱜ ᱯᱷᱤᱞᱢ ᱫᱚ ᱯᱩᱨᱟᱹ ᱴᱷᱤᱠ ᱴᱷᱟᱠ ᱜᱮᱭᱟ, ᱢᱚᱛᱞᱚᱵ ᱟᱹᱰᱤ ᱢᱚᱡᱟ ᱜᱮᱭᱟ᱾ ᱱᱤᱛᱚᱜ ᱢᱚᱛᱞᱚᱵ ᱢᱚᱡᱽ ᱜᱮᱭᱟ᱾ ᱛᱚ ᱜᱟᱛᱮ ᱠᱚ, ᱱᱤᱛᱚᱜ ᱤᱱᱴᱟᱨᱵᱷᱮᱞ ᱦᱩᱭ ᱠᱟᱱᱟ, ᱤᱧ ᱫᱚ ᱧᱮᱞ ᱢᱮ ᱯᱚᱯᱠᱚᱨᱱ ᱤᱧ ᱠᱤᱨᱤᱧ ᱠᱮᱫᱟ, ᱟᱫᱚ ᱱᱤᱛᱚᱜ ᱵᱚᱱ ᱡᱚᱢᱟ ᱟᱨ ᱯᱷᱤᱞᱢ ᱵᱚᱱ ᱧᱮᱞᱟ ᱪᱟᱞᱟᱣ ᱠᱟᱛᱮ᱾ ᱛᱚ ᱜᱟᱛᱮ ᱠᱚ, ᱤᱧ ᱫᱚ ᱯᱷᱤᱞᱢ ᱫᱚ ᱪᱟᱵᱟᱭᱮᱱᱟ, ᱟᱨ ᱧᱮᱞ ᱯᱮ ᱯᱷᱤᱞᱢ ᱫᱚ ᱦᱟᱸᱰᱮ ᱠᱚ ᱪᱟᱹᱞᱩ ᱠᱮᱫᱟ ᱟᱨ ᱟᱹᱞᱤᱧ ᱫᱚ ᱪᱮᱛᱟᱱ ᱨᱮᱞᱤᱧ ᱫᱮᱡ ᱞᱮᱱᱟ᱾ ᱪᱮᱛᱟᱱ ᱠᱷᱚᱱ ᱞᱟᱛᱟᱨ ᱫᱚ ᱱᱚᱝᱠᱟ ᱧᱮᱞᱚᱜ ᱠᱟᱱᱟ᱾ ᱟᱨ ᱯᱷᱤᱨ ᱞᱟᱥᱴ ᱨᱮᱱᱟᱜ ᱮᱠᱥᱚᱱ ᱩᱱᱟᱹᱜ ᱢᱚᱡᱟ ᱟᱹᱭᱠᱟᱹᱣ ᱠᱮᱫᱟ, ᱮᱠᱮᱵᱟᱨᱮ ᱟᱹᱰᱤ ᱢᱚᱡᱟ ᱞᱟᱥᱴ ᱨᱮᱱᱟᱜ ᱮᱠᱥᱚᱱ᱾ ᱦᱳᱭ, ᱦᱳᱭ᱾ ᱪᱚᱞᱚ, ᱪᱚᱞᱚ᱾ ᱦᱳᱭ, ᱦᱳᱭ᱾ ᱱᱚᱣᱟ ᱛᱮᱜᱮ ᱱᱚᱣᱟ ᱠᱟᱱ ᱜᱮᱭᱟ ᱰᱤᱞᱟᱭᱤᱴ ᱜᱳᱞᱰ ᱥᱤᱱᱮᱢᱟ᱾ ᱟᱫᱚ ᱧᱮᱞ ᱢᱮ, ᱱᱚᱣᱟ ᱫᱚ ᱥᱤᱱᱮᱢᱟ ᱦᱚᱞ, ᱟᱨ ᱤᱧ ᱫᱚ ᱯᱷᱤᱞᱢ ᱞᱤᱧ ᱧᱮᱞ ᱵᱷᱟᱜᱟᱣ ᱮᱱᱟ᱾ ᱟᱨ ᱞᱟᱥᱴ ᱨᱮ ᱮᱠᱥᱚᱱ ᱵᱟᱝ, ᱚᱱᱟ ᱜᱮ ᱢᱟᱱᱮᱧ ᱫᱤᱥᱟᱹ ᱵᱟᱲᱟᱭᱮᱫᱟ, ᱤᱱᱟᱹᱜ ᱢᱚᱡᱟ ᱮᱠᱥᱚᱱ᱾ ᱪᱚᱞᱚ, ᱟᱯᱮ ᱫᱚᱵᱚᱱ ᱪᱟᱞᱟᱜ ᱜᱮᱭᱟ᱾ ᱛᱚᱵᱮ ᱯᱷᱤᱞᱢ ᱨᱮᱱ ᱮᱠᱴᱚᱨ, ᱰᱟᱭᱨᱮᱠᱴᱚᱨ ᱟᱨ ᱨᱟᱭᱴᱟᱨ ᱫᱚ ᱤᱭᱟᱹ ᱠᱟᱱᱟ, ᱨᱤᱥᱚᱵ ᱥᱮᱴᱴᱤ, ᱢᱟᱱᱮ ᱩᱱᱤ ᱠᱟᱱ ᱜᱮᱭᱟ ᱦᱤᱨᱳ ᱟᱨ ᱢᱟᱱᱮ ᱩᱱᱤ ᱜᱮ ᱚᱞ ᱠᱟᱫᱟ ᱟᱨ ᱩᱱᱤ ᱜᱮ ᱰᱟᱭᱨᱮᱠᱴ ᱠᱟᱫᱟ ᱱᱚᱣᱟ ᱯᱷᱤᱞᱢ ᱫᱚ᱾ ᱛᱚ ᱟᱹᱰᱤ ᱢᱚᱡᱟ ᱜᱮᱭᱟ, ᱟᱹᱰᱤ ᱠᱷᱟᱛᱟᱨᱱᱟᱠ ᱜᱮᱭᱟ᱾ ᱞᱟᱥᱴ ᱨᱮ ᱮᱠᱥᱚᱱ ᱡᱚᱠᱷᱚᱱ ᱚᱱᱟ ᱜᱮ ᱫᱤᱥᱟᱹᱭᱮᱫᱟ ᱤᱱᱟᱹᱜ ᱠᱷᱟᱛᱟᱨᱱᱟᱠ ᱦᱳᱭ᱾ ᱚᱱᱟ ᱫᱚᱵᱚᱱ ᱪᱟᱞᱟᱣ ᱞᱮᱱ ᱜᱮᱭᱟ, ᱟᱨ ᱟᱵᱟᱨ ᱞᱟᱦᱟᱨᱮ ᱜᱟᱹᱰᱤ ᱦᱤᱡᱩᱜ ᱠᱟᱱᱟ᱾ ᱪᱚᱞᱚ ᱛᱚᱵᱮ ᱜᱟᱛᱮ ᱠᱚ᱾ ᱟᱨ ᱜᱟᱛᱮ ᱠᱚ, ᱱᱚᱝᱠᱟ ᱯᱷᱤᱞᱢ ᱧᱮᱞ ᱠᱚ ᱦᱮᱡ ᱞᱮᱱ ᱜᱮ᱾ ᱛᱚ ᱜᱟᱛᱮ ᱠᱚ, ᱤᱧ ᱫᱚ ᱢᱮᱱᱟᱜ ᱞᱤᱧᱟ ᱴᱨᱮᱱ ᱰᱟᱦᱟᱨ ᱨᱮ, ᱟᱫᱚ ᱱᱚᱸᱰᱮ ᱞᱤᱧ ᱯᱷᱳᱴᱳ ᱞᱮᱜᱮ᱾ ᱟᱫᱚ ᱦᱟᱱᱛᱮ ᱠᱷᱚᱱ ᱜᱟᱹᱰᱤ ᱥᱟᱰᱮ ᱟᱸᱡᱚᱢᱚᱜ ᱠᱟᱱᱟ᱾ ᱟᱫᱚ ᱡᱩᱫᱤ ᱴᱨᱮᱱ ᱦᱤᱡᱩᱜ ᱠᱷᱟᱡ ᱜᱟᱹᱰᱤ ᱵᱚᱱ ᱧᱮᱞ ᱵᱟᱲᱟᱜᱼᱟ, ᱟᱨ ᱵᱟᱝ ᱦᱤᱡᱩᱜ ᱠᱷᱟᱡ ᱵᱚᱱ ᱯᱷᱳᱴᱳᱜᱼᱟ ᱱᱚᱸᱰᱮ ᱜᱮ᱾ ᱴᱷᱤᱠ ᱜᱮᱭᱟ᱾ ᱜᱟᱹᱰᱤ ᱞᱤᱧ ᱛᱟᱺᱜᱤ ᱵᱟᱲᱟᱭᱮᱫᱟ, ᱠᱷᱟᱹᱞᱤ ᱜᱟᱹᱰᱤ ᱠᱚ ᱥᱤᱴᱤ ᱵᱟᱲᱟᱭᱮᱫᱟ, ᱟᱹᱜᱩ ᱜᱮ ᱵᱟᱠᱚ ᱟᱹᱜᱩᱭᱮᱫᱟ, ᱚᱱᱟ ᱛᱮᱞᱤᱧ ᱪᱟᱞᱟᱜ ᱠᱟᱱᱟ ᱚᱱᱟᱛᱮ᱾ ᱪᱮᱫ ᱧᱮᱞ ᱵᱟᱲᱟᱭᱟ᱾ ᱟᱨ ᱜᱟᱛᱮ ᱠᱚ, ᱱᱤᱭᱟᱹ ᱱᱟᱠᱷᱟ ᱨᱮ ᱢᱮᱱᱟᱜᱼᱟ ᱯᱟᱨᱠ ᱢᱤᱫᱴᱮᱡ ᱢᱮᱱᱟᱜᱼᱟ, ᱛᱚ ᱜᱟᱛᱮ ᱠᱚ ᱚᱸᱰᱮ ᱠᱚ ᱫᱩᱲᱩᱵ ᱵᱟᱲᱟ ᱟᱠᱟᱱᱟ ᱠᱚᱲᱟ ᱠᱩᱲᱤ ᱠᱚ᱾ ᱪᱚᱵᱤ ᱧᱮᱞ ᱫᱟᱲᱮᱭᱟᱜ ᱠᱟᱱᱟ, ᱵᱟᱝ ᱧᱮᱞᱚᱜ ᱠᱟᱱᱟ ᱡᱟᱹᱱᱤᱡ᱾ ᱮᱱᱠᱷᱟᱱ ᱚᱱᱟ ᱫᱚ ᱢᱤᱫᱴᱮᱡ ᱯᱟᱨᱠ ᱠᱟᱱᱟ᱾ ᱢᱤᱫᱴᱮᱡ ᱢᱮᱱᱟᱜᱼᱟ, ᱟᱹᱰᱤ ᱟᱸᱴ ᱰᱷᱮᱨ ᱠᱚ ᱨᱚᱦᱚᱭ ᱵᱟᱲᱟ ᱠᱟᱫᱟ, ᱦᱟᱱᱟ ᱢᱤᱫᱴᱮᱡ ᱦᱳᱴᱮᱞ ᱢᱮᱱᱟᱜᱼᱟ᱾ ᱛᱚ ᱜᱟᱛᱮ ᱠᱚ, ᱚᱲᱟᱜ ᱠᱷᱚᱱ ᱞᱤᱧ ᱩᱰᱩᱠ ᱦᱮᱡ ᱞᱮᱱᱟ 10 ᱵᱟᱡᱟ ᱜᱟᱱ, ᱟᱫᱚ ᱱᱤᱛᱚᱜ ᱵᱟᱡᱟᱣ ᱠᱟᱱᱟ 2 ᱵᱟᱡᱟ᱾ ᱟᱫᱚ ᱯᱷᱤᱞᱢ ᱞᱤᱧ ᱧᱮᱞ ᱵᱷᱟᱜᱟᱣ ᱮᱱᱟ, ᱟᱫᱚ ᱱᱤᱛᱚᱜ ᱦᱚᱸ ᱚᱸᱰᱮ ᱫᱟᱠᱟ ᱡᱚᱢ ᱞᱤᱧ ᱦᱮᱡ ᱠᱟᱱᱟ ᱢᱤᱫᱴᱮᱡ ᱦᱳᱴᱮᱞ ᱨᱮ, ᱛᱤᱱᱟᱹᱜ ᱟᱞᱮ ᱥᱩᱨ ᱨᱮ ᱢᱮᱱᱟᱜᱼᱟ, ᱨᱚᱝᱜᱤᱭᱟ ᱛᱤᱱᱟᱹᱜ ᱟᱞᱮ ᱥᱩᱨ ᱨᱮ᱾ ᱛᱟᱦᱚᱞᱮ ᱫᱟᱠᱟ ᱵᱚᱱ ᱡᱚᱢ ᱠᱟᱜ ᱞᱮᱜᱮ᱾ ᱛᱚ ᱜᱟᱛᱮ ᱠᱚ, ᱚᱱᱟ ᱨᱚᱝᱜᱤᱭᱟ ᱛᱤᱱᱤ ᱟᱹᱞᱤ ᱨᱮᱜᱮ ᱢᱟᱱᱮ ᱢᱤᱫᱴᱮᱱ ᱫᱚᱠᱟᱱ ᱦᱮᱱᱟᱜᱼᱟ ᱚᱸᱰᱮ᱾ ᱟᱫᱚ ᱚᱸᱰᱮ ᱜᱮ ᱫᱟᱠᱟ ᱞᱤᱧ ᱡᱚᱢ ᱠᱮᱫᱟ᱾ ᱟᱫᱚ ᱱᱤᱛᱚᱜ ᱚᱲᱟᱜ ᱥᱮᱫ ᱞᱤᱧ ᱢᱚᱦᱰᱟᱜᱼᱟ ᱤᱧ ᱫᱚ᱾ ᱛᱚ ᱱᱤᱭᱟᱹ ᱵᱷᱤᱰᱤᱭᱳ ᱯᱮ ᱠᱩᱥᱤᱭᱟᱫᱟ ᱠᱷᱟᱡ ᱫᱚ ᱥᱟᱵᱥᱠᱨᱟᱭᱤᱵ ᱫᱚ ᱟᱞᱚᱯᱮ ᱦᱤᱲᱤᱧᱟ, ᱴᱷᱤᱠ ᱜᱮᱭᱟ? ᱡᱩᱫᱤ ᱵᱟᱯᱮ ᱥᱟᱵᱥᱠᱨᱟᱭᱤᱵ ᱠᱟᱜ ᱠᱷᱟᱡ ᱫᱚ᱾ ᱢᱟ ᱛᱚᱵᱮ, ᱵᱟᱭ ᱵᱟᱭ᱾ ᱠᱟᱱᱛᱟᱨᱟ ᱪᱮᱯᱴᱟᱨ 1, ᱦᱚᱞᱟᱱᱚᱜ ᱡᱟᱹᱱᱤᱡ ᱢᱚᱡᱽ ᱛᱮ ᱨᱤᱵᱷᱤᱭᱩ ᱵᱟᱹᱧ ᱞᱟᱹᱭ ᱫᱟᱲᱮᱭᱟᱜ ᱯᱮᱭᱟ, ᱟᱫᱚ ᱚᱱᱟᱛᱮ ᱱᱤᱛ ᱤᱧ ᱞᱟᱹᱭ ᱟᱯᱮ ᱠᱟᱱᱟ᱾ ᱱᱚᱣᱟ ᱯᱷᱤᱞᱢ ᱨᱮᱱ ᱮᱠᱴᱚᱨ, ᱰᱟᱭᱨᱮᱠᱴᱚᱨ ᱟᱨ ᱨᱟᱭᱴᱟᱨ ᱫᱚ ᱠᱟᱱᱟᱭ ᱨᱤᱥᱚᱵ ᱥᱮᱴᱴᱤ, ᱩᱱᱤ ᱜᱮ ᱱᱚᱣᱟ ᱯᱷᱤᱞᱢ ᱫᱚᱭ ᱵᱮᱱᱟᱣ ᱠᱟᱫᱟ᱾ ᱟᱨ ᱱᱚᱣᱟ ᱨᱮᱱ ᱮᱠᱴᱚᱨ 100%, ᱮᱠᱴᱨᱮᱥ 1000%, ᱞᱟᱥᱴ 20 ᱢᱤᱱᱤᱴ ᱵᱟᱝ, ᱵᱟᱯᱮ ᱦᱤᱲᱤᱧ ᱫᱟᱲᱮᱭᱟᱜᱼᱟ, ᱟᱹᱰᱤ ᱢᱚᱡᱟ ᱜᱮᱭᱟ᱾ ᱟᱨ ᱵᱷᱤᱞᱟᱱ ᱜᱩᱱᱰᱟ, ᱩᱱᱤ ᱦᱚᱸ ᱠᱷᱟᱛᱨᱟ ᱜᱮᱭᱟ᱾ ᱢᱚᱡᱽ ᱯᱮ ᱟᱹᱭᱠᱟᱹᱣᱟ ᱚᱱᱟ ᱯᱷᱤᱞᱢ᱾ ᱛᱚ ᱢᱤᱫᱴᱮᱱ ᱯᱷᱤᱞᱢ ᱦᱩᱭᱩᱜ ᱞᱟᱹᱜᱤᱫ ᱪᱮᱫ ᱞᱟᱜᱟᱜᱼᱟ? ᱢᱚᱡᱽ ᱮᱠᱥᱚᱱ, ᱢᱚᱡᱽ ᱥᱴᱳᱨᱤ ᱞᱟᱭᱤᱱ, ᱦᱮᱸ ᱥᱮ ᱵᱟᱝ? ᱢᱚᱡᱽ ᱮᱠᱴᱤᱝ᱾ ᱛᱚ ᱚᱱᱟ ᱯᱷᱤᱞᱢ ᱨᱮ ᱡᱚᱛᱚ ᱢᱮᱱᱟᱜᱼᱟ, ᱧᱮᱞ ᱧᱟᱢ ᱫᱟᱲᱮᱭᱟᱜ ᱯᱮ᱾ ᱛᱚ ᱢᱚᱡᱽ ᱜᱮᱭᱟ, ᱧᱮᱞ ᱯᱮ᱾